ᱩᱫᱟᱞᱜᱩᱲᱤ ᱡᱤᱞᱟᱹ ᱞᱟᱛᱟᱨ ᱨᱮ ᱢᱮᱱᱟᱜ ᱟᱢᱡᱩᱞᱤ ᱟᱛᱳ ᱨᱮᱱ ᱢᱤᱥ ᱯᱨᱤᱭᱚᱝᱠᱟ ᱦᱮᱢᱵᱨᱚᱢ ᱫᱚ ᱱᱮᱥ ᱵᱚᱪᱷᱚᱨ ᱨᱮᱭᱟᱜ HSLC exam ᱨᱮ ᱢᱚᱡᱽ ᱱᱚᱢᱵᱚᱨ ᱦᱩᱭᱮᱱ ᱛᱮ ᱩᱱᱠᱩᱣᱟᱜ ᱜᱷᱟᱨᱚᱸᱡᱽ ᱥᱮᱫ ᱠᱷᱚᱱ ᱩᱱᱤ ᱨᱮᱱ ᱢᱤᱢᱤᱫ ᱥᱤᱠᱠᱷᱟ ᱜᱩᱨᱩ ᱠᱚ ᱟᱨ ᱟᱥᱩ ᱨᱮᱱ ᱢᱤᱢᱤᱫ ᱠᱟᱹᱢᱤᱭᱟᱹ ᱠᱚ ᱥᱮ ᱚᱠᱚᱭ ᱠᱚᱫᱚ ᱩᱱᱤ ᱢᱚᱡᱽ ᱯᱚᱨᱟᱢᱚᱨᱥᱚ ᱠᱚ ᱮᱢᱟᱫᱮ ᱛᱟᱦᱮᱸ ᱠᱟᱱ ᱮᱠᱡᱟᱢ ᱞᱟᱦᱟ ᱞᱟᱦᱟᱛᱮ, ᱩᱱᱠᱩ ᱠᱚ ᱟᱠᱚ ᱜᱷᱟᱨᱚᱸᱡᱽ ᱥᱮᱫ ᱠᱷᱚᱱ ᱢᱟᱱ ᱥᱟᱨᱦᱟᱣ ᱠᱚ ᱪᱟᱞᱟᱫ ᱠᱚᱣᱟ ᱟᱹᱰᱤ ᱨᱟᱹᱥᱠᱟᱹ ᱛᱮ᱾ ᱟᱨ ᱚᱱᱟ ᱥᱟᱶ ᱥᱟᱶᱛᱮ ᱟᱥᱩ ᱨᱮᱱ ᱢᱤᱢᱤᱫ ᱠᱟᱹᱢᱤᱭᱟᱹ ᱠᱚᱦᱚᱸ ᱟᱢᱡᱩᱞᱤ ᱟᱧᱪᱚᱞᱤᱠ ᱠᱚᱢᱤᱴᱤ ᱨᱮᱱ ᱠᱚᱫᱚ ᱩᱱᱤ ᱦᱚᱸ ᱢᱟᱱ ᱥᱟᱨᱦᱟᱣ ᱠᱚ ᱮᱢᱟᱣᱟᱫᱮᱭᱟ ᱥᱮ ᱩᱱᱤ ᱠᱚ ᱥᱟᱨᱦᱟᱣ ᱠᱮᱫᱮᱭᱟ᱾ ᱟᱨ ᱚᱱᱟᱛᱮ ᱟᱹᱰᱤ ᱨᱟᱹᱥᱠᱟᱹ ᱛᱮ ᱱᱚᱣᱟ ᱜᱷᱟᱨᱚᱸᱡᱽ ᱨᱮᱱ ᱠᱚ ᱱᱚᱰᱮ ᱟᱹᱰᱤ ᱡᱟᱠ ᱡᱚᱢᱚᱠ ᱛᱮᱠᱚ ᱥᱚᱢᱟᱡᱽ ᱠᱚᱨᱮᱱ ᱟᱨ ᱢᱤᱢᱤᱫ ᱵᱩᱫᱽᱫᱷᱤᱡᱤᱵᱤ ᱠᱚᱠᱚ ᱦᱚᱦᱚ ᱡᱟᱨᱣᱟ ᱠᱮᱫ ᱠᱚᱣᱟ ᱟᱨ ᱩᱱᱠᱩ ᱠᱚ ᱜᱩᱱᱢᱟᱱ ᱡᱚᱦᱟᱨ ᱠᱚ ᱮᱢᱟᱣᱟᱫ ᱠᱚᱣᱟ᱾ ᱟᱨ ᱱᱚᱣᱟ ᱨᱮ ᱥᱮᱞᱮᱫ ᱠᱚ ᱛᱟᱦᱮᱸ ᱠᱟᱱᱟ ᱟᱥᱩ ᱟᱢᱡᱩᱞᱤ ᱟᱧᱪᱚᱞᱤᱠ ᱠᱚᱢᱤᱴᱤ ᱨᱮᱱ ᱢᱩᱞ ᱢᱟᱹᱡᱷᱤ ᱠᱷᱚᱱ ᱮᱦᱚᱵ ᱠᱟᱛᱮ ᱢᱤᱢᱤᱫ ᱠᱟᱹᱢᱤᱭᱟᱹ ᱨᱟᱹᱥᱤᱭᱟᱹ ᱠᱚ ᱟᱨ ᱰᱤᱥᱴᱨᱤᱠ ᱠᱚᱢᱤᱴᱤ ᱨᱮᱱ ᱢᱩᱞ ᱢᱟᱹᱡᱷᱤ ᱟᱨ ᱚᱱᱟ ᱥᱟᱶᱛᱮ ᱟᱢᱡᱩᱞᱤ ᱟᱛᱳ ᱨᱮᱱ ᱢᱤᱢᱤᱫ ᱵᱩᱫᱽᱫᱷᱤᱡᱤᱵᱤ ᱠᱚ, ᱢᱟᱹᱡᱷᱤ ᱯᱟᱨᱟᱱᱤᱠ ᱥᱮ ᱢᱤᱢᱤᱫ ᱚᱱᱠᱟᱱ ᱥᱚᱢᱟᱡᱽ ᱥᱩᱥᱟᱹᱨᱤᱭᱟᱹ ᱠᱚ ᱟᱨ ᱟᱛᱳ ᱯᱟᱲᱟ ᱨᱮᱱ ᱟᱠᱚ ᱯᱚᱨᱤᱭᱟᱞ ᱜᱳᱥᱴᱤ ᱠᱚᱨᱮᱱ ᱢᱤᱢᱤᱫ ᱠᱚ ᱱᱚᱰᱮ ᱠᱚ ᱡᱟᱨᱣᱟ ᱞᱮᱱᱟ᱾ ᱟᱨ ᱚᱱᱠᱟᱛᱮ ᱛᱮᱦᱮᱧᱟᱜ ᱱᱩᱠᱩᱣᱟᱜ ᱜᱷᱟᱨᱚᱸᱡᱽ ᱨᱮ ᱢᱤᱫᱴᱮᱱ ᱨᱟᱹᱥᱠᱟᱹ ᱟᱨ ᱦᱩᱞᱟᱹᱥ ᱦᱮᱡ ᱮᱱᱛᱮ ᱱᱩᱠᱩ ᱫᱚ ᱥᱟᱱᱟᱢ ᱠᱚ ᱢᱟᱱᱮ ᱜᱩᱱᱢᱟᱱ ᱡᱚᱦᱟᱨ ᱥᱟᱱᱟᱢ ᱠᱚᱠᱚ ᱮᱢ ᱦᱟᱹᱴᱤᱧᱟᱫ ᱠᱚᱣᱟ᱾ ᱮᱱᱛᱮᱫ ᱟᱠᱚ ᱠᱚ ᱨᱟᱹᱥᱠᱟᱹᱜ ᱠᱟᱱ ᱥᱟᱶ ᱥᱟᱶᱛᱮ ᱥᱟᱱᱟᱢ ᱠᱚᱠᱚ ᱨᱟᱹᱥᱠᱟᱹ ᱦᱚᱪᱚ ᱠᱮᱫ ᱠᱚᱣᱟ᱾ ᱮᱱᱛᱮᱫ ᱱᱩᱭ ᱱᱮᱥ ᱵᱚᱪᱷᱚᱨ ᱨᱮᱭᱟᱜ ᱮᱠᱡᱟᱢ, ᱱᱚᱣᱟ HSLC exam ᱨᱮ ᱢᱚᱡᱽ ᱱᱟᱢᱵᱟᱨ ᱛᱮᱭ ᱯᱟᱥ ᱠᱮᱫ ᱛᱮ ᱟᱠᱚ ᱜᱷᱟᱨᱚᱸᱡᱽ ᱨᱮᱱ ᱨᱟᱹᱥᱠᱟᱹᱜ ᱥᱟᱶᱛᱮ ᱟᱛᱳ ᱴᱚᱞᱟ ᱨᱮ ᱟᱨ ᱡᱟᱹᱛ ᱞᱟᱹᱜᱤᱫ ᱢᱤᱫᱴᱮᱱ ᱢᱟᱨᱥᱟᱞ ᱵᱟᱹᱛᱤᱭᱮ ᱡᱮᱨᱮᱫ ᱥᱚᱫᱚᱨ ᱠᱮᱫᱟ ᱢᱮᱱᱛᱮ ᱠᱚ ᱞᱟᱹᱭ ᱥᱚᱫᱚᱨ ᱠᱮᱫᱟ᱾ ᱟᱨ ᱱᱚᱣᱟ ᱨᱮ ᱫᱟᱢᱟᱱᱟᱜ ᱠᱟᱛᱷᱟᱭ ᱫᱚᱦᱚ ᱠᱮᱫᱟ ᱟᱥᱩ ᱟᱢᱡᱩᱞᱤ ᱟᱧᱪᱚᱞᱤᱠ ᱠᱚᱢᱤᱴᱤ ᱨᱮᱱ ᱢᱩᱞ ᱢᱟᱹᱡᱷᱤ ᱟᱨ ᱚᱱᱟ ᱥᱟᱶᱛᱮ ᱟᱥᱩ ᱩᱫᱟᱞᱜᱩᱲᱤ ᱰᱤᱥᱴᱨᱤᱠ ᱠᱚᱢᱤᱴᱤ ᱨᱮᱱ ᱢᱩᱞ ᱢᱟᱹᱡᱷᱤ᱾ ᱟᱵᱚᱨᱮᱱ ᱯᱟᱹᱴᱷᱩᱣᱟᱹ ᱠᱩᱲᱤ ᱠᱚᱲᱟ ᱱᱚᱝᱠᱟ ᱠᱚ ᱯᱟᱥ ᱠᱮᱫᱟ᱾ ᱟᱨ ᱛᱮᱦᱮᱧ ᱯᱟᱥᱮᱡ ᱡᱚᱛᱚ ᱦᱚᱲ ᱵᱚᱱ ᱵᱟᱰᱟᱭ ᱜᱮᱭᱟ, ᱛᱮᱦᱮᱧ ᱚᱠᱟᱴᱟᱜ